ᱡᱚᱵᱚᱨᱡᱚᱥᱛ᱾ ᱱᱚᱜᱼᱚ ᱱᱚᱣᱟ ᱧᱮᱞ ᱫᱟᱲᱮᱭᱟᱜ ᱱᱚᱜᱼᱚᱭ ᱡᱚᱨᱚ ᱠᱟᱱᱟ, ᱟᱨ ᱚᱱᱠᱟᱛᱮ ᱱᱚᱸᱰᱮ ᱢᱤᱫᱴᱟᱝ ᱴᱤᱱ ᱨᱮᱭᱟᱜ ᱠᱚ ᱞᱟᱜᱟᱣ ᱠᱟᱫᱟ, ᱱᱚᱜᱼᱚᱭ ᱴᱤᱱ ᱨᱮᱭᱟᱜ ᱡᱟᱦᱟᱸ ᱥᱚᱲᱚ, ᱟᱨ ᱚᱸᱰᱮ ᱡᱚᱨᱚᱜᱼᱟ, ᱟᱨ ᱡᱚᱨᱚ ᱠᱟᱛᱮ ᱱᱚᱝᱠᱟ ᱱᱚᱝᱠᱟᱛᱮ ᱦᱤᱡᱩᱜᱼᱟ᱾ ᱟᱨ ᱱᱚᱜᱼᱚᱭ ᱪᱩᱠᱟᱹ᱾ ᱦᱟᱭ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ ᱤᱧᱟᱹᱜ ᱤᱭᱩᱴᱩᱵᱽ ᱪᱮᱱᱮᱞ᱾ ᱱᱤᱛᱚᱜ ᱤᱧ ᱦᱮᱡ ᱠᱟᱱᱟ ᱠᱮᱨᱟᱞᱟ ᱨᱮ ᱵᱩᱨᱩ ᱨᱮ, ᱟᱨ ᱟᱯᱮ ᱠᱚ ᱩᱫᱩᱜ ᱯᱮ ᱞᱟᱹᱜᱤᱫ ᱵᱟᱲᱟᱭᱟ ᱱᱚᱸᱰᱮ ᱪᱮᱫ ᱠᱚ ᱢᱮᱱᱟᱜᱼᱟ, ᱟᱨ ᱨᱟᱵᱚᱴ ᱨᱮ ᱠᱷᱮᱛᱤ ᱪᱮᱫ ᱞᱮᱠᱟ ᱦᱩᱭᱩᱜ ᱠᱟᱱᱟ, ᱚᱱᱟᱧ ᱩᱫᱩᱜ ᱯᱮ ᱞᱟᱹᱜᱤᱫ ᱤᱧ ᱦᱮᱡ ᱠᱟᱱᱟ᱾ ᱟᱨ ᱫᱮᱞᱟ ᱵᱚᱱ ᱧᱮᱞᱟ ᱨᱟᱵᱚᱴ ᱨᱮ ᱠᱷᱮᱛᱤ ᱪᱮᱫ ᱞᱮᱠᱟ ᱪᱟᱞᱟᱜ ᱠᱟᱱᱟ ᱠᱮᱨᱟᱞᱟ ᱨᱮ᱾ ᱟᱨ ᱯᱩᱨᱟᱹ ᱱᱚᱣᱟ ᱯᱩᱨᱟᱹ ᱡᱚᱝᱜᱚᱞ ᱜᱮ ᱡᱚᱝᱜᱚᱞ ᱠᱟᱱᱟ, ᱵᱩᱨᱩ ᱜᱮ ᱵᱩᱨᱩ, ᱯᱩᱨᱟᱹ ᱦᱟᱱᱮ ᱠᱟᱛᱮ ᱱᱚᱛᱮ ᱪᱮᱫ ᱠᱟᱱᱟ, ᱨᱟᱵᱚᱴ ᱫᱟᱨᱮ ᱠᱟᱱᱟ᱾ ᱟᱨ ᱦᱟᱱᱛᱮ ᱯᱩᱨᱟᱹ ᱥᱟᱺᱜᱤᱧ ᱥᱟᱺᱜᱤᱧ ᱥᱮᱫ ᱵᱩᱨᱩ ᱵᱚᱱ ᱧᱮᱞ ᱫᱟᱲᱮᱭᱟᱜᱼᱟ, ᱯᱩᱨᱟᱹ ᱵᱩᱨᱩ ᱜᱮ ᱢᱮᱱᱟᱜᱼᱟ᱾ ᱫᱮᱞᱟ ᱛᱚᱵᱮ ᱪᱮᱫ ᱞᱮᱠᱟ ᱵᱚ ᱠᱷᱮᱛᱤᱭᱮᱫᱟ, ᱪᱮᱫ ᱞᱮᱠᱟ ᱦᱩᱭᱩᱜ ᱠᱟᱱᱟ᱾ ᱛᱚ ᱵᱚ ᱢᱮᱱᱫᱟ ᱠᱷᱮᱛᱤ ᱢᱚᱛᱞᱚᱵ ᱯᱩᱨᱟᱹ ᱟᱵᱚ ᱥᱮᱫ ᱥᱤᱭᱳᱜ ᱠᱟᱛᱮ ᱦᱩᱲᱩ ᱨᱚᱦᱚᱭ ᱚᱱᱠᱟ ᱫᱚ ᱵᱟᱝ ᱠᱟᱱᱟ, ᱠᱤᱱᱛᱩ ᱵᱩᱨᱩ ᱨᱮᱦᱚᱸ ᱚᱱᱠᱟᱱᱟᱜ ᱪᱟᱥᱟ ᱢᱮᱱᱟᱜᱼᱟ᱾ ᱱᱚᱸᱰᱮ ᱟᱵᱚ ᱥᱮᱫ ᱞᱮᱠᱟ ᱢᱚᱛᱞᱚᱵ ᱠᱷᱟᱹᱞᱤ ᱦᱩᱲᱩ ᱵᱚᱱ ᱪᱟᱥᱟᱭ, ᱵᱟᱡᱽᱲᱟ ᱵᱚᱱ ᱪᱟᱥᱟᱭ, ᱚᱱᱠᱟ ᱵᱟᱝ᱾ ᱱᱚᱛᱮ ᱫᱚ ᱵᱟᱡᱽᱲᱟ ᱠᱚᱫᱚ ᱠᱚᱢ ᱠᱚ ᱪᱟᱥᱟᱭᱟ, ᱦᱩᱲᱩ ᱠᱚᱫᱚ ᱠᱚᱢ ᱠᱚ ᱪᱟᱥᱟᱭᱟ᱾ ᱢᱮᱱᱠᱷᱟᱱ ᱱᱚᱛᱮ ᱨᱮ ᱚᱱᱠᱟᱱᱟᱜ ᱪᱟᱥᱟ ᱢᱮᱱᱟᱜᱼᱟ, ᱵᱚᱞᱮ ᱵᱟᱧᱡᱟᱨ ᱡᱟᱭᱜᱟ᱾ ᱱᱚᱜᱼᱚ ᱱᱚᱣᱟ ᱢᱟᱱᱮ ᱯᱩᱨᱟᱹ ᱫᱷᱤᱨᱤ ᱜᱮ, ᱯᱩᱨᱟᱹ ᱱᱚᱣᱟ ᱫᱷᱤᱨᱤ ᱜᱮ, ᱯᱩᱨᱟᱹ ᱫᱷᱤᱨᱤ ᱡᱟᱭᱜᱟ᱾ ᱱᱚᱣᱟ ᱪᱮᱫ ᱞᱮᱠᱟ ᱟᱵᱚ ᱥᱮᱫ ᱞᱩᱢᱟᱹᱝ ᱟᱹᱥᱩᱞᱮᱫ ᱠᱩᱨᱩᱢᱩᱴᱩ ᱫᱚ, ᱞᱩᱢᱟᱹᱝ ᱫᱟᱨᱮ, ᱠᱟᱹᱣᱦᱟᱹ ᱫᱟᱨᱮ ᱠᱚ ᱨᱚᱦᱚᱭᱮᱫᱟ, ᱚᱱᱠᱟᱱ ᱡᱟᱭᱜᱟ ᱠᱟᱱᱟ ᱠᱚᱫᱚ᱾ ᱟᱨ ᱚᱸᱰᱮ ᱜᱮ ᱟᱹᱰᱤ ᱵᱷᱟᱜᱮ ᱦᱩᱭᱩᱜ ᱠᱟᱱᱟ᱾ ᱟᱵᱚ ᱥᱮᱫ ᱦᱚᱸ ᱡᱟᱦᱟᱸ ᱠᱚ, ᱟᱵᱚ ᱠᱚᱨᱮ ᱦᱚᱸ ᱡᱟᱦᱟᱸᱭ ᱠᱚᱣᱟᱜ ᱡᱩᱫᱤ ᱚᱱᱠᱟ ᱵᱟᱲᱜᱮ ᱢᱮᱱᱟᱜ ᱠᱷᱟᱡ, ᱵᱟᱧᱡᱟᱨ ᱜᱮ, ᱪᱟᱥᱟ ᱵᱟᱝ ᱦᱩᱭᱩᱜᱼᱟ, ᱡᱚᱸᱰᱨᱟ ᱦᱚᱸ ᱵᱟᱝ, ᱡᱟᱱᱦᱮ ᱦᱚᱸ ᱵᱟᱝ, ᱪᱮᱫ ᱦᱚᱸ ᱵᱟᱝ, ᱛᱚ ᱟᱵᱚ ᱥᱮᱫ ᱫᱚ ᱚᱱᱟ ᱞᱩᱢᱟᱹᱝ ᱫᱟᱨᱮ ᱢᱮᱱᱟᱜᱼᱟ᱾ ᱞᱩᱢᱟᱹᱝ ᱫᱟᱨᱮ ᱪᱮᱫ ᱠᱚ ᱢᱮᱛᱟᱜᱼᱟ? ᱠᱟᱹᱣᱦᱟᱹ ᱫᱟᱨᱮ, ᱠᱟᱹᱣᱦᱟᱹ ᱫᱟᱨᱮ ᱯᱮ ᱨᱚᱦᱚᱭ ᱫᱟᱲᱮᱭᱟᱜᱼᱟ᱾ ᱟᱨ ᱚᱱᱠᱟ ᱛᱮ ᱪᱟᱥ ᱯᱮ᱾ ᱪᱚᱞᱚ ᱛᱚᱵᱮ ᱧᱮᱞ ᱠᱟᱜ ᱞᱮᱜᱮ᱾ ᱱᱚᱜᱼᱚᱭ ᱵᱚᱱ ᱧᱮᱞ ᱢᱤᱫᱴᱮᱡ, ᱱᱚᱣᱟ ᱫᱚ ᱦᱩᱭᱩᱜ ᱠᱟᱱᱟ ᱨᱟᱵᱚᱲ ᱫᱟᱨᱮ᱾ ᱟᱨ ᱨᱟᱵᱚᱲ ᱫᱟᱨᱮ ᱚᱱᱠᱟ ᱱᱚᱣᱟ ᱨᱮ ᱥᱟᱠᱟᱢ, ᱟᱨ ᱱᱚᱛᱮ ᱫᱚ ᱪᱮᱫ ᱠᱟᱱ ᱛᱟᱠᱚ ᱱᱚᱛᱮ ᱠᱮᱨᱟᱞᱟ ᱨᱮᱱ ᱦᱚᱲᱟᱜ ᱵᱟᱹᱧ ᱵᱟᱲᱟᱭᱟ, ᱠᱚᱵᱚᱨ ᱠᱟᱱᱟ ᱥᱮ ᱪᱮᱫ ᱠᱟᱱᱟ᱾ ᱟᱨ ᱧᱮᱞ ᱫᱟᱲᱮᱭᱟᱜ ᱚᱱᱠᱟ, ᱟᱨ ᱱᱚᱸᱰᱮ ᱠᱚ ᱜᱮᱫ ᱠᱟᱫᱟ ᱚᱱᱠᱟ, ᱦᱚᱭᱚ ᱠᱚ ᱚᱱᱠᱟ ᱪᱮᱛᱟᱱ ᱠᱷᱚᱱᱟᱜ ᱠᱚ ᱦᱚᱭᱚ, ᱫᱟᱨᱮ ᱪᱟᱞᱟᱜ ᱮᱱᱟ ᱟᱨ ᱱᱚᱣᱟ ᱨᱟᱠᱟᱵ ᱪᱟᱞᱟᱜ ᱮᱱᱟ, ᱚᱱᱠᱟ ᱜᱚᱱᱰᱟ ᱨᱮᱠᱚ, ᱟᱨ ᱦᱚᱭᱚ ᱦᱚᱭᱚ ᱠᱚ ᱚᱱᱠᱟ ᱡᱟᱣᱜᱮ᱾ ᱟᱨ ᱢᱟᱹᱞᱤᱠ ᱠᱚ ᱵᱟᱹᱱᱩᱭ ᱠᱟᱫᱮᱭᱟ᱾ ᱟᱨ ᱱᱚᱜᱼᱚᱭ ᱨᱟᱵᱚᱲ ᱱᱚᱜᱼᱚᱭ ᱡᱚᱨᱚ ᱠᱟᱱᱟ ᱞᱩᱲᱤ, ᱟᱨ ᱚᱱᱟ ᱞᱩᱲᱤ ᱜᱮ ᱚᱸᱰᱮ ᱫᱚ ᱟᱛᱟᱝ ᱠᱚ, ᱚᱱᱟ ᱪᱩᱠᱟᱹᱜ ᱨᱮ ᱟᱛᱟᱝᱚᱜᱼᱟ᱾ ᱟᱨ ᱚᱱᱟ ᱪᱩᱠᱟᱹᱜ ᱨᱮᱜᱮ ᱟᱛᱟᱝ ᱡᱟᱣᱨᱟ ᱠᱟᱛᱮᱫ ᱟᱨ ᱠᱚ ᱤᱫᱤᱭᱟ᱾ ᱡᱩᱫᱤ ᱡᱟᱦᱟᱱᱟᱜ ᱰᱤᱴᱮᱞ ᱵᱟᱲᱟᱭ ᱥᱟᱱᱟ ᱯᱮᱭᱟ, ᱟᱨ ᱚᱱᱟ ᱨᱮᱠᱚ ᱫᱩᱞ ᱡᱟᱣᱨᱟᱭᱟ ᱟᱨ ᱚᱲᱟᱜ ᱠᱚ ᱤᱫᱤᱭᱟ᱾ ᱯᱩᱨᱟᱹ ᱡᱚᱝᱜᱚᱞ ᱮᱱᱟ᱾ ᱱᱤᱭᱟᱹ ᱠᱚᱨᱮ ᱛᱷᱚᱲᱟ ᱡᱟᱭᱜᱟ ᱨᱮ ᱥᱟᱯᱷᱟ ᱠᱟᱫᱟ, ᱦᱟᱱᱛᱮ ᱦᱚᱸ ᱫᱟᱨᱮ ᱢᱮᱱᱟᱜ ᱛᱟᱭ ᱜᱮᱭᱟ᱾ ᱱᱚᱜᱼᱚᱭ ᱱᱚᱣᱟ ᱫᱚ ᱟᱞᱮ ᱛᱟᱦᱮᱱ ᱠᱟᱱ ᱩᱱᱤ ᱢᱟᱹᱞᱤᱠᱟᱜ ᱚᱲᱟᱜ ᱠᱟᱱ ᱜᱮᱭᱟ᱾ ᱟᱨ ᱯᱩᱨᱟᱹ ᱦᱟᱱᱟ ᱵᱩᱨᱩ ᱜᱮ ᱵᱩᱨᱩ ᱢᱮᱱᱟᱜᱼᱟ᱾ ᱟᱨ ᱱᱚᱛᱮᱱᱟᱜ ᱨᱟᱥᱛᱟ ᱵᱚᱱ ᱧᱮᱞ ᱞᱮᱠᱷᱟᱡ, ᱨᱟᱥᱛᱟ ᱵᱚᱱ ᱧᱮᱞ ᱞᱮᱠᱷᱟᱡ ᱯᱩᱨᱟᱹ ᱨᱟᱥᱛᱟ ᱵᱚᱱ ᱧᱮᱞ ᱞᱮᱠᱷᱟᱱ ᱯᱩᱨᱟᱹ ᱜᱟᱨᱰᱮᱱ ᱜᱟᱨᱰᱮᱱ ᱢᱮᱱᱟᱜᱼᱟ, ᱢᱚᱡᱽ ᱜᱮ᱾ ᱢᱮᱱᱠᱷᱟᱱ ᱟᱹᱭᱩᱵ ᱥᱚᱢᱚᱭ ᱠᱟᱱᱛᱮ ᱱᱚᱜᱼᱚᱭ ᱯᱩᱨᱟᱹ ᱟᱹᱰᱤ ᱛᱮᱫ ᱵᱚᱛᱚᱨ ᱜᱮ ᱵᱩᱡᱷᱟᱹᱜᱼᱟ ᱱᱤᱭᱟᱹ ᱚᱲᱟᱜ ᱥᱩᱨ ᱦᱩᱭ ᱠᱟᱛᱮ ᱨᱮᱦᱚᱸ᱾ ᱱᱮᱛᱟᱨ ᱫᱚ ᱛᱟᱹᱨᱩᱵ ᱠᱚᱦᱚᱸ ᱢᱮᱱᱟᱜ ᱠᱚᱜᱮᱭᱟ᱾ ᱟᱨ ᱵᱤᱧ ᱠᱚ ᱟᱹᱰᱤ ᱡᱟᱹᱥᱛᱤ ᱢᱮᱱᱟᱜ ᱠᱚᱣᱟ, ᱵᱤᱧ, ᱢᱚᱴᱟ ᱢᱚᱴᱟ ᱵᱤᱧ ᱢᱮᱱᱟᱜ ᱠᱚᱣᱟ᱾ ᱦᱟᱱᱮ ᱯᱩᱨᱟᱹ ᱦᱟᱱᱮ ᱪᱩᱠᱟᱹᱜ ᱠᱚ ᱟᱠᱟᱣᱫᱟ, ᱦᱟᱱᱮ ᱧᱮᱞ ᱢᱮ, ᱯᱩᱨᱟᱹ ᱫᱟᱨᱮ ᱪᱩᱠᱟᱹᱜ ᱟᱠᱟᱱ ᱢᱮᱱᱟᱜᱼᱟ᱾ ᱟᱨ ᱠᱟᱹᱴᱤᱡ ᱫᱟᱨᱮ ᱥᱮ ᱚᱱᱟ ᱠᱟᱱᱟ, ᱨᱟᱵᱟᱨ ᱨᱮᱭᱟᱜ ᱥᱟᱠᱟᱢ ᱚᱱᱟ ᱠᱟᱱᱟ᱾ ᱟᱨ ᱱᱚᱱᱛᱮᱱᱟᱜ ᱰᱟᱦᱟᱨ ᱵᱚᱱ ᱧᱮᱞ ᱫᱟᱲᱮᱭᱟᱜᱼᱟ ᱚᱱᱠᱟ᱾ ᱯᱩᱨᱟᱹ ᱮᱥᱠᱟᱨ ᱢᱮᱥᱟ ᱵᱩᱡᱩᱜ ᱠᱟᱱᱟ᱾ ᱚᱲᱟᱜ ᱥᱩᱨ ᱜᱮᱛᱮ᱾ ᱟᱨ ᱱᱚᱛᱮᱱᱟᱜ ᱪᱮᱫ ᱠᱚ ᱢᱮᱱᱟ ᱯᱟᱥᱮᱡ ᱵᱷᱤᱰᱤᱭᱳ ᱨᱮᱦᱚᱸ ᱥᱮ ᱠᱚ ᱢᱮᱱ, "ᱪᱮᱫᱟᱜ ᱮᱢ ᱵᱷᱤᱰᱤᱭᱳᱭᱮᱫᱟ, ᱟᱞᱚᱢ ᱵᱷᱤᱰᱤᱭᱳᱭᱟ᱾" ᱚᱱᱟᱛᱮ ᱛᱷᱚᱲᱟ ᱞᱟᱡᱟᱣ ᱞᱟᱡᱟᱣ ᱛᱮᱦᱚᱸ, ᱵᱚᱛᱚᱨ ᱵᱚᱛᱚᱨ ᱛᱮᱦᱚᱸ ᱧᱮᱞ ᱫᱟᱲᱮᱭᱟᱜ ᱠᱟᱱᱟ ᱵᱚᱱ ᱯᱩᱨᱟᱹ ᱵᱷᱚᱭᱟᱱᱚᱠ, ᱥᱩᱱᱫᱚᱨ, ᱥᱩᱯᱟᱨ᱾ ᱞᱟᱹᱭ ᱯᱮ ᱵᱷᱤᱰᱤᱭᱳ ᱨᱮ ᱪᱮᱫ ᱞᱮᱠᱟ ᱵᱩᱡᱷᱟᱹᱣᱮᱫ ᱛᱟᱵᱚᱱᱟ ᱨᱟᱵᱚᱲ ᱨᱮᱭᱟᱜ ᱠᱷᱮᱛᱤ᱾ ᱚᱵᱚᱥᱥᱳᱭ ᱚᱠᱚᱭ ᱵᱚᱱ ᱧᱮᱞ ᱵᱟᱲᱟ ᱠᱟᱫᱟ ᱥᱮ ᱵᱚᱱ ᱧᱮᱞ ᱮᱫᱟ ᱨᱟᱵᱚᱲ ᱨᱮᱭᱟᱜ ᱫᱟᱨᱮ᱾ ᱟᱨ ᱚᱱᱮ ᱚᱱᱠᱟ ᱠᱚ ᱪᱩᱠᱟᱹᱜ ᱠᱚ ᱵᱮᱱᱟᱣᱟ ᱟᱨ ᱚᱱᱟ ᱠᱚ ᱟᱛᱟᱝ ᱡᱟᱣᱨᱟᱭᱟ᱾ ᱚᱵᱚᱥᱥᱳᱭ ᱦᱚᱸ ᱡᱟᱦᱟᱸ ᱚᱱᱮ ᱚᱱᱠᱟ ᱞᱩᱢᱟᱹᱝ ᱪᱟᱥᱟ ᱦᱩᱭᱩᱜ ᱠᱟᱱᱟ, ᱵᱷᱟᱜᱮ ᱯᱚᱭᱥᱟ ᱦᱩᱭᱩᱜ ᱠᱟᱱᱟ᱾ ᱟᱞᱮ ᱟᱹᱛᱩ ᱠᱚᱨᱮ ᱦᱚᱸ, ᱟᱞᱮ ᱠᱷᱚᱡ ᱛᱷᱚᱲᱟ ᱵᱚᱜᱚᱞ ᱟᱹᱛᱩ ᱨᱮ ᱚᱱᱟ ᱠᱚ ᱞᱩᱢᱟᱹᱝ ᱫᱟᱨᱮ ᱠᱚ ᱨᱚᱦᱚᱭ ᱠᱟᱫᱟ᱾ ᱱᱚᱣᱟ ᱧᱮᱞ ᱫᱟᱲᱮᱭᱟᱜ ᱠᱟᱱᱟ ᱵᱚᱱ ᱯᱩᱨᱟᱹ ᱚᱱᱟ ᱫᱚ ᱟᱛᱟᱝ ᱠᱟᱫᱟ, ᱚᱱᱟ ᱫᱚ ᱯᱩᱨᱟᱹ ᱯᱮᱨᱮᱡ ᱠᱟᱱᱟ᱾ ᱱᱚᱜᱼᱚ ᱱᱚᱝᱠᱟ ᱫᱟᱨᱮ ᱱᱚᱜᱼᱚᱭ ᱯᱩᱨᱟᱹ ᱦᱟᱱᱮ ᱥᱟᱹᱲ ᱜᱚᱥᱚᱡ ᱫᱟᱨᱮ᱾ ᱪᱩᱠᱟᱹᱜ ᱱᱤᱱᱟᱹᱜ ᱛᱷᱚᱲᱟ ᱛᱷᱚᱲᱟ, ᱛᱷᱚᱲᱟ ᱛᱷᱚᱲᱟ, ᱛᱷᱚᱲᱟ ᱛᱷᱚᱲᱟ ᱠᱟᱛᱮ ᱟᱛᱟᱝ ᱡᱟᱣᱨᱟ ᱠᱟᱛᱮᱫ ᱨᱚᱦᱚᱭ ᱡᱟᱣᱨᱟᱭᱟᱠᱚ᱾ ᱚᱱᱟ ᱪᱮᱫ ᱫᱟᱨᱮ ᱟᱹᱰᱤ ᱵᱷᱚᱭᱟᱱᱚᱠ᱾ ᱞᱟᱛᱟᱨ ᱨᱮ ᱵᱚᱱ ᱧᱮᱞᱟ ᱟᱪᱪᱷᱟ ᱪᱮᱫ ᱢᱮᱱᱟᱜᱼᱟ ᱢᱮᱱᱛᱮ᱾ ᱵᱷᱟᱜᱤ ᱜᱮ ᱢᱮᱱᱟᱜᱼᱟ᱾ ᱟᱨᱮ ᱭᱟᱨ, ᱟᱨᱮ ᱵᱟᱵᱟ, ᱯᱩᱨᱟᱹ ᱡᱚᱝᱜᱚᱞ ᱠᱟᱱᱟ᱾ ᱟᱨᱮ ᱯᱩᱨᱟᱹ ᱡᱚᱝᱜᱚᱞ ᱟᱨ ᱯᱩᱨᱟᱹ ᱨᱟᱵᱚᱲ ᱫᱟᱨᱮ ᱨᱮᱭᱟᱜ ᱠᱷᱮᱛᱤ᱾ ᱣᱟᱦ, ᱥᱩᱯᱟᱨ ᱜᱩᱨᱩ᱾ ᱠᱭᱟ ᱵᱟᱛ ᱦᱮ, ᱠᱭᱟ ᱵᱟᱛ ᱦᱮ, ᱠᱭᱟ ᱵᱟᱛ ᱦᱮ ᱜᱩᱨᱩ, ᱠᱭᱟ ᱵᱟᱛ ᱦᱮ᱾ ᱢᱮᱱᱠᱷᱟᱱ ᱧᱩᱛ ᱜᱮ ᱵᱩᱡᱷᱟᱹᱜ ᱠᱟᱱᱟ ᱜᱩᱨᱩ᱾ ᱤᱧ ᱮᱥᱠᱟᱨᱤᱧ ᱦᱮᱡ ᱠᱟᱱᱟ, ᱧᱮᱞ ᱢᱮ ᱯᱩᱨᱟᱹ ᱪᱤᱞᱤ ᱦᱚᱲ ᱵᱟᱹᱱᱩᱜ ᱠᱚᱣᱟ᱾ ᱟᱨ ᱟᱜᱮ ᱵᱷᱤ ᱱᱟᱦᱤ, ᱯᱤᱪᱷᱮ ᱵᱷᱤ ᱱᱟᱦᱤ, ᱟᱜᱮ ᱵᱷᱤ ᱱᱟᱦᱤ, ᱯᱤᱪᱷᱮ ᱵᱷᱤ ᱱᱟᱦᱤ, ᱠᱳᱭ ᱱᱟᱦᱤ᱾ ᱟᱪᱪᱷᱟ, ᱵᱩᱨᱩ ᱵᱷᱤᱛᱤᱨ ᱨᱮ ᱚᱲᱟᱜ ᱢᱮᱱᱟᱜᱼᱟ᱾ ᱧᱮᱞ ᱫᱟᱲᱮᱭᱟᱜ ᱦᱟᱱᱮ, ᱦᱟᱱᱮ ᱜᱟᱭᱤᱥ, ᱚᱲᱟᱜ ᱵᱩᱨᱩ ᱵᱷᱤᱛᱨᱤ ᱨᱮ ᱦᱟᱱᱮ ᱢᱟᱱᱮ ᱯᱩᱨᱟᱹ᱾ ᱟᱨ ᱛᱤᱱᱟᱹᱜ ᱢᱚᱡᱽ ᱵᱮᱱᱟᱣ ᱦᱟᱱᱮ ᱚᱲᱟᱜ ᱵᱮᱱᱟᱣ, ᱦᱟᱱᱮ ᱵᱷᱤᱛᱨᱤ ᱨᱮ ᱛᱷᱚᱲᱟ ᱛᱷᱚᱲᱟ ᱧᱮᱞᱚᱜ ᱠᱟᱱᱟ ᱚᱲᱟᱜ, ᱧᱮᱞ ᱫᱟᱲᱮᱭᱟᱜ ᱠᱟᱱ ᱠᱷᱟᱡ ᱫᱚ᱾ ᱟᱨ ᱱᱚᱜᱼᱚ ᱱᱚᱝᱠᱟᱛᱮ ᱢᱚᱴᱟ ᱢᱟᱪᱷᱟ ᱫᱟᱨᱮ ᱫᱚ ᱱᱚᱛᱮ ᱫᱚ ᱢᱚᱴᱟ ᱜᱮᱛᱮ ᱵᱤᱧ ᱠᱚ ᱛᱟᱦᱮᱱᱟ, ᱠᱟᱹᱴᱤᱡ ᱠᱟᱹᱴᱤᱡ ᱵᱤᱧ, ᱚᱱᱟ ᱛᱮᱜᱮ᱾ ᱱᱚᱣᱟ ᱨᱮ ᱪᱩᱠᱟᱹᱜ ᱢᱮᱱᱟᱜᱼᱟ᱾ ᱟᱨ ᱱᱚᱜᱼᱚᱭ ᱚᱱᱠᱟ ᱫᱟᱨᱮ, ᱱᱩᱭ ᱫᱚ, ᱚᱱᱟ ᱫᱚᱠᱚ ᱦᱚᱭᱚ ᱠᱚ ᱵᱟᱹᱜᱤ ᱠᱟᱫᱟ, ᱚᱸᱰᱮ ᱠᱚ ᱦᱚᱭᱚ ᱠᱟᱫᱟ, ᱦᱚᱭᱚ ᱯᱚᱫᱽᱨᱟᱣ ᱠᱟᱫᱟ, ᱮᱱᱛᱮᱫ ᱚᱸᱰᱮ ᱠᱚ ᱟᱛᱟᱝ ᱠᱟᱫᱟ᱾ ᱯᱩᱨᱟᱹ ᱡᱚᱝᱜᱚᱞ ᱠᱟᱱᱟ᱾ ᱡᱟᱦᱟᱸᱭ ᱠᱚ ᱪᱮᱫ ᱞᱮᱠᱟ ᱵᱷᱤᱰᱤᱭᱳ ᱨᱮ ᱡᱟᱦᱟᱱᱟᱜ ᱫᱩᱠ ᱛᱟᱠᱞᱤᱯ ᱢᱮᱱᱟᱜ ᱠᱷᱟᱱ ᱫᱚ ᱞᱟᱹᱭ ᱛᱟᱵᱚᱱ ᱯᱮ᱾ ᱛᱟᱠᱞᱤᱯ ᱪᱮᱫ ᱚᱱᱟ ᱵᱟᱰᱟᱭ ᱡᱚᱝ ᱨᱮᱭᱟᱜ ᱢᱮᱱᱟᱜ, ᱠᱮᱨᱞᱟ ᱠᱚᱨᱮ ᱠᱚᱢᱮᱱᱴ ᱫᱟᱲᱮᱭᱟᱜᱼᱟ ᱵᱚᱱ᱾ ᱯᱩᱨᱟᱹ ᱧᱮᱞ, ᱯᱩᱨᱟᱹ ᱱᱚᱣᱟ ᱤᱭᱟᱹ ᱠᱟᱱᱟ᱾ ᱣᱟ, ᱥᱩᱯᱟᱨ᱾ ᱱᱚᱣᱟ ᱵᱩᱨᱩ ᱢᱤᱫ ᱫᱷᱟᱣ ᱤᱧ ᱟᱫ ᱞᱮᱱᱟ ᱜᱟᱭᱤᱥ, ᱵᱟᱲᱟᱭᱟ ᱵᱮᱱ? ᱟᱨᱦᱚᱸ ᱞᱤᱧ ᱪᱟᱞᱟᱣ ᱞᱮᱱᱟ ᱵᱤᱪ ᱥᱮᱫ᱾ ᱪᱮᱫ ᱪᱤᱠᱟᱹᱭᱮᱱᱟ, ᱵᱟᱥ ᱩᱱ ᱡᱚᱠᱷᱚᱱ ᱥᱟᱱᱰᱮ ᱛᱟᱦᱮᱸ ᱠᱟᱱᱟ, ᱛᱮᱦᱮᱧ ᱞᱮᱠᱟ ᱥᱟᱱᱰᱮ ᱫᱤᱱ ᱠᱟᱱᱟ, ᱥᱟᱱᱰᱮ ᱫᱤᱱ ᱱᱚᱛᱮ ᱫᱚ ᱪᱷᱩᱴᱤ ᱜᱮᱭᱟ᱾ ᱟᱫᱚ ᱵᱟᱥ ᱪᱤᱠᱟᱹᱭᱮᱱᱟ, ᱩᱱ ᱦᱤᱞᱳᱜ ᱫᱚ ᱥᱟᱱᱟᱢ ᱵᱟᱥ ᱚᱸᱰᱮ ᱦᱟᱹᱵᱤᱡ ᱠᱚ ᱤᱫᱤᱭᱮᱫᱟ ᱟᱨ ᱠᱚ ᱨᱩᱣᱟᱹᱲ ᱟᱹᱜᱩᱭᱮᱫᱟ, ᱟᱨ ᱥᱟᱱᱟᱢ ᱠᱚ ᱪᱷᱩᱴᱤ ᱠᱮᱫᱟ᱾ ᱮ ᱜᱟᱭᱤᱥ, ᱪᱮᱫ ᱦᱩᱭᱱᱟ? ᱧᱤᱫᱟᱹ ᱮᱱᱟ 8ᱴᱟ, ᱥᱟᱞᱟ ᱵᱩᱨᱩ ᱟᱨ ᱵᱩᱨᱩ᱾ ᱵᱟᱝᱜᱟᱞ ᱨᱮᱱ ᱠᱚᱲᱟᱭ ᱛᱟᱦᱮᱸ ᱞᱮᱱᱟ, ᱩᱱᱤᱧ ᱢᱟᱱᱟᱭ ᱠᱟᱱᱟ, ᱟᱨᱮ ᱭᱟᱨ, ᱪᱮᱫ ᱠᱚ ᱫᱮᱭᱟ, ᱯᱩᱨᱟᱹ ᱨᱟᱸᱜᱟᱣ ᱠᱟᱱᱟ᱾ ᱜᱟᱹᱰᱤ ᱚᱴᱳ ᱨᱮᱦᱚᱸ ᱵᱟᱭ ᱫᱮᱡᱚᱜ ᱥᱟᱱᱟᱭᱮ ᱠᱟᱱᱟ, ᱢᱮᱱᱫᱟ, ᱦᱮᱸ, ᱚᱴᱳ ᱫᱚ ᱵᱟᱝ ᱪᱟᱞᱟᱜᱼᱟ, ᱛᱟᱲᱟᱢ ᱛᱮᱞᱤᱧ ᱪᱟᱞᱟᱜᱼᱟ᱾ ᱟᱨ ᱱᱚᱜᱼᱚ ᱱᱚᱣᱟ ᱫᱚ ᱪᱮᱫ ᱠᱷᱮᱛ ᱠᱟᱱᱟ ᱜᱳ? ᱦᱮᱸ, ᱣᱟᱦ, ᱛᱤᱱᱟᱹᱜ ᱢᱚᱡᱽ ᱦᱟᱹᱨᱭᱟᱹᱲ ᱵᱟᱜᱟᱱ᱾ ᱵᱩᱨᱩ ᱜᱟᱡᱟᱲ ᱨᱮ ᱟᱢ ᱫᱚ ᱢᱮᱱᱟᱹᱧ, ᱤᱧ ᱫᱚ ᱱᱚᱱᱛᱮ ᱯᱩᱨᱟᱹ ᱢᱟᱱᱮ ᱪᱩᱠᱟᱹᱜ ᱠᱚ ᱟᱠᱟᱣᱫᱟ᱾ ᱟᱵᱚ ᱛᱟᱹᱲᱤ ᱵᱚᱱ ᱢᱮᱛᱟᱜᱼᱟ, ᱛᱟᱹᱲᱤ ᱵᱚᱱ ᱵᱷᱟᱞᱟᱴᱚᱜᱼᱟ᱾ ᱟᱨ ᱱᱚᱛᱮ ᱫᱚ ᱪᱩᱠᱟᱹᱜ ᱟᱠᱟ ᱠᱟᱛᱮ ᱧᱮᱞ ᱢᱮ, ᱱᱚᱣᱟ ᱨᱮ ᱪᱩᱠᱟᱹᱜ ᱠᱚ ᱟᱠᱟᱣᱫᱟ᱾ ᱣᱟᱦ, ᱥᱩᱯᱟᱨ, ᱠᱭᱟ ᱵᱟᱛ ᱦᱮ᱾ ᱵᱷᱚᱭᱮᱥ ᱨᱮ ᱛᱷᱚᱲᱟ ᱜᱟᱱ ᱯᱨᱚᱵᱞᱮᱢ ᱦᱩᱭᱩᱜ ᱠᱷᱟᱡ ᱯᱟᱥᱮᱡ ᱢᱮᱱᱴᱮᱱᱮᱱᱥ ᱛᱟᱵᱚᱱ ᱯᱮ, ᱮᱱᱛᱮ ᱢᱟᱭᱤᱠ ᱫᱚ ᱵᱟᱹᱧ ᱟᱹᱜᱩ ᱛᱚᱨᱟ ᱠᱟᱫᱟ᱾ ᱴᱷᱤᱠ ᱜᱮᱭᱟ, ᱤᱱᱠᱟ ᱜᱮ ᱱᱟᱜ ᱛᱮᱦᱮᱧᱟᱜ ᱵᱷᱤᱰᱤᱭᱳ ᱨᱮᱫᱚ᱾ ᱡᱚᱵᱚᱨᱡᱚᱥᱛ ᱱᱚᱜᱼᱚ ᱱᱚᱣᱟ ᱧᱮᱞ ᱱᱚᱜᱼᱚᱭ ᱡᱚᱨᱚ ᱠᱟᱱᱟ, ᱟᱨ ᱚᱱᱠᱟᱛᱮ ᱱᱚᱸᱰᱮ ᱢᱤᱫᱴᱮᱱ ᱴᱤᱱ ᱨᱮᱭᱟᱜ ᱠᱚ ᱞᱟᱜᱟᱣ ᱠᱟᱫᱟ, ᱱᱚᱜᱼᱚᱭ ᱴᱤᱱ ᱨᱮᱭᱟᱜ ᱡᱟ ᱥᱚᱲᱚ, ᱟᱨ ᱚᱸᱰᱮ ᱡᱚᱨᱚᱜᱼᱟ, ᱟᱨ ᱡᱚᱨᱚ ᱠᱟᱛᱮ ᱱᱚᱝᱠᱟ ᱱᱚᱝᱠᱟᱛᱮ ᱦᱤᱡᱩᱜᱼᱟ, ᱟᱨ ᱱᱚᱜᱼᱚᱭ ᱪᱩᱠᱟᱹᱜ ᱱᱚᱣᱟ ᱠᱚ ᱥᱤᱫᱷᱟᱹᱭᱟ᱾ ᱮᱠᱷᱚᱱ ᱫᱚ ᱱᱤᱛᱚᱜ ᱫᱚ ᱵᱟᱠᱚ ᱟᱛᱟᱝ ᱠᱟᱫᱟ, ᱟᱫᱚ ᱱᱤᱛᱚᱜ ᱱᱚᱣᱟ ᱠᱚ ᱩᱞᱴᱟᱹᱣ ᱠᱟᱫᱟ᱾ ᱵᱩᱡᱷᱟᱹᱣ ᱠᱟᱱᱟ ᱵᱚᱱ᱾ ᱚᱱᱟ ᱫᱚ ᱩᱞᱴᱟᱹᱣ ᱠᱟᱫᱟ ᱠᱚ, ᱱᱤᱛᱚᱜ ᱫᱚ ᱵᱟᱝ ᱡᱟᱹᱨᱩᱲ ᱠᱟᱱᱟ᱾ ᱮᱱᱛᱮ ᱱᱤᱛᱚᱜ ᱯᱟᱥᱮᱡ ᱥᱤᱡᱤᱱ ᱵᱟᱝ ᱠᱟᱱᱟ ᱚᱱᱠᱟᱱᱟᱜ, ᱛᱚ ᱚᱱᱠᱟ ᱵᱟᱝ ᱞᱳᱰᱮᱜᱼᱟ, ᱫᱟᱜ ᱫᱤᱱ ᱡᱟᱹᱨᱩᱲᱮᱜᱼᱟ᱾ ᱱᱤᱛᱚᱜ ᱫᱚ ᱛᱷᱚᱲᱟ ᱥᱤᱛᱩᱝ ᱫᱤᱱ ᱞᱮᱠᱟ ᱯᱟᱲᱟᱣ ᱠᱟᱱᱟ, ᱱᱤᱛᱚᱜ ᱫᱚ ᱠᱷᱚᱨᱟ ᱫᱤᱱ ᱠᱟᱱᱟ᱾ ᱴᱷᱤᱠ ᱜᱮᱭᱟ ᱜᱟᱭᱤᱥ, ᱛᱮᱦᱮᱧᱟᱜ ᱵᱷᱤᱰᱤᱭᱳ ᱫᱚ ᱤᱱᱠᱟ ᱜᱮ᱾ ᱱᱮᱠᱥᱴ ᱵᱷᱤᱰᱤᱭᱳ ᱨᱮᱵᱚᱱ ᱧᱟᱯᱟᱢᱚᱜ ᱠᱟᱱᱟ ᱟᱨ ᱡᱚᱵᱚᱨᱫᱚᱥᱛ ᱥᱤᱱ ᱥᱟᱞᱟᱜ᱾ ᱟᱨ ᱪᱮᱫ ᱞᱮᱠᱟ ᱵᱩᱡᱷᱟᱹᱜ ᱠᱟᱱᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱡᱩᱫᱤ ᱱᱚᱣᱟ ᱵᱷᱤᱰᱤᱭᱳ ᱡᱮ ᱥᱮᱭᱟᱨ ᱯᱮ, ᱞᱟᱭᱤᱠ ᱯᱮ, ᱥᱟᱵᱥᱠᱨᱟᱭᱤᱵ ᱛᱟᱵᱚᱱ ᱯᱮ᱾ ᱡᱩᱫᱤ ᱵᱷᱟᱜᱮ ᱵᱩᱡᱷᱟᱹᱣ ᱠᱷᱟᱱ ᱱᱚᱝᱠᱟ ᱜᱮ ᱡᱚᱵᱚᱨᱫᱚᱥᱛ ᱥᱤᱱ ᱵᱟᱞᱟ ᱵᱷᱤᱰᱤᱭᱳ ᱟᱹᱜᱩ ᱛᱟᱵᱚᱱᱟ ᱠᱮᱨᱞᱟ ᱨᱮᱭᱟᱜ᱾ ᱴᱷᱤᱠ ᱜᱮᱭᱟ, ᱢᱟ ᱟᱪᱪᱷᱟ, ᱤᱱᱠᱟ ᱜᱮ ᱛᱮᱦᱮᱧᱟᱜ ᱵᱷᱤᱰᱤᱭᱳ ᱫᱚ᱾ ᱵᱟᱭ᱾